ᱛᱤᱱᱟᱹᱜ ᱥᱟᱞᱟ ᱦᱩᱭᱱᱟ, ᱥᱟᱥᱟᱝ ᱢᱤᱫ ᱜᱟᱢᱞᱟ ᱦᱩᱭᱱᱟ, ᱤᱱᱟᱹ ᱠᱤ ᱢᱤᱫᱴᱤᱡ ᱫᱟᱨᱮ ᱨᱮᱱᱟᱜ ᱠᱟᱱᱟ ᱱᱚᱣᱟ ᱠᱚᱫᱚ ᱥᱮ? ᱪᱮᱫ ᱡᱚᱢᱮᱜᱼᱟᱢ? ᱢᱤᱫᱴᱤᱡ ᱫᱟᱨᱮ ᱨᱮᱱᱟᱜ ᱜᱮ ᱱᱚᱣᱟ ᱚᱰᱚᱠᱚᱜᱼᱟ᱾ ᱟᱹᱜᱩᱣᱟᱹᱧᱟ ᱥᱮ? ᱱᱚᱣᱟ ᱚᱰᱚᱠᱚᱜᱼᱟ ᱢᱤᱫᱴᱤᱡ ᱫᱟᱨᱮ ᱨᱮᱱᱟᱜ ᱥᱮ? ᱦᱮᱸ᱾ ᱫᱟᱨᱮ ᱜᱮ ᱵᱟᱹᱪᱩᱜ ᱟᱱᱟ᱾ ᱟᱨ ᱱᱚᱣᱟ ᱫᱚ ᱢᱟᱲᱟᱝ ᱵᱞᱚᱜ ᱠᱚᱨᱮ ᱯᱟᱞᱮᱱ ᱯᱮ ᱧᱮᱞ ᱟᱠᱟᱫ ᱜᱮᱭᱟ ᱥᱮ, ᱚᱱᱛᱮ ᱨᱮ ᱫᱟᱨᱮ ᱛᱟᱦᱮᱸ ᱠᱟᱱᱟ᱾ ᱛᱚ ᱟᱨ ᱚᱱᱟ ᱫᱚ ᱤᱧ ᱱᱟᱹᱱᱤ ᱚᱱᱟ ᱨᱮ ᱠᱟᱹᱰᱷᱩᱢ ᱮ ᱵᱮᱱᱟᱣ ᱚᱱᱟ ᱫᱟᱨᱮ ᱨᱮᱱᱟᱜ, ᱟᱨ ᱚᱱᱟ ᱨᱮᱱᱟᱜ ᱜᱮ ᱠᱟᱹᱰᱷᱩᱢ ᱠᱚᱞᱮ ᱛᱮᱭᱟᱨ ᱠᱮᱜᱼᱟ᱾ ᱚᱱᱟ ᱫᱟᱨᱮ ᱨᱮᱱᱟᱜ ᱜᱮ ᱱᱚᱛᱮ ᱨᱮ ᱥᱟᱥᱟᱝ ᱠᱚᱞᱮ ᱞᱟ ᱠᱮᱜᱼᱟ᱾ ᱱᱮ ᱱᱤᱱᱟᱹᱜ ᱢᱤᱫ ᱜᱟᱢᱞᱟ ᱛᱟᱞᱮ ᱦᱩᱭᱱᱟ᱾ ᱟᱨ ᱨᱚᱦᱚᱲ ᱞᱮᱠᱷᱟᱱ ᱱᱚᱣᱟ ᱫᱚ ᱛᱟᱞᱟ ᱜᱟᱢᱞᱟ ᱦᱮᱸ ᱥᱮ? ᱦᱮᱸ? ᱢᱤᱫ ᱪᱩᱯᱩᱫ ᱜᱟᱱ ᱦᱩᱭᱩᱜᱼᱟ᱾ ᱨᱚᱦᱚᱲ ᱞᱮᱠᱷᱟᱱ ᱢᱤᱫ ᱪᱩᱯᱩᱫᱚᱜᱼᱟ᱾ ᱡᱚᱦᱟᱨ ᱜᱟᱛᱮ ᱠᱚ᱾ ᱟᱨ ᱱᱚᱜᱼᱚᱭ ᱪᱮᱫ ᱞᱮ ᱪᱤᱠᱟᱹᱭᱮᱫᱼᱟ? ᱱᱚᱜᱼᱚ ᱱᱚᱰᱮ ᱥᱟᱥᱟᱝ ᱞᱮ ᱥᱟᱞᱟᱭᱮᱫᱼᱟ᱾ ᱱᱚᱜᱼᱚ ᱱᱚᱰᱮ ᱥᱟᱥᱟᱝ ᱞᱮ ᱥᱟᱞᱟᱭᱮᱫᱼᱟ᱾ ᱱᱚᱜᱼᱚ ᱱᱚᱣᱟ ᱫᱚᱢᱮ ᱪᱷᱟᱲᱟᱣ ᱦᱩᱭᱩᱜ ᱠᱟᱱᱟ ᱱᱚᱛᱮ᱾ ᱢᱤᱫ ᱜᱟᱢᱞᱟ ᱦᱩᱭ ᱟᱠᱟᱱᱟ᱾ ᱩᱱᱤ ᱯᱷᱳᱱ ᱞᱟᱜᱟᱱ ᱤᱱᱛᱤᱡᱟᱨᱮᱜᱼᱟ᱾ ᱟᱨ ᱜᱚᱲᱚ ᱫᱚ ᱵᱟᱠᱚ ᱜᱚᱲᱚᱧ ᱠᱟᱱᱟ, ᱮᱸᱜᱟᱛᱮ ᱮᱠᱞᱟ ᱛᱮᱠᱚ ᱥᱟᱞᱟᱭ ᱛᱤᱧ ᱠᱟᱱᱟ ᱥᱟᱥᱟᱝ᱾ ᱤᱱᱟᱹᱜ ᱰᱷᱮᱨ ᱫᱚ ᱤᱧᱤᱧ ᱜᱚᱲᱚᱣᱟᱢ ᱠᱟᱱᱟ᱾ ᱚ, ᱟᱨ ᱱᱚᱜᱼᱚᱭ ᱟᱨᱦᱚᱸ ᱵᱩ, ᱟᱢ ᱪᱮᱫ ᱠᱟᱹᱢᱤᱧ ᱢᱮᱛᱟᱢ ᱠᱟᱱᱟ? ᱢᱤᱫ ᱜᱟᱢᱞᱟ᱾ ᱵᱟᱝ, ᱤᱧ ᱫᱚ ᱵᱟᱝ᱾ ᱟᱨ ᱢᱤᱫ ᱜᱟᱢᱞᱟ ᱢᱮᱱᱟᱜ ᱜᱮᱭᱟ᱾ ᱠᱟᱱᱟ ᱠᱚ᱾ ᱱᱤᱱᱟᱹᱜ ᱜᱟᱱ ᱠᱚ ᱦᱟᱥᱟ ᱵᱟᱹᱞᱴᱤᱱ ᱨᱤᱧ ᱧᱮᱞ ᱟᱠᱟᱫ ᱠᱚ ᱩᱱᱟᱹᱜ ᱰᱷᱮᱨ᱾ ᱥᱟᱥᱟᱝ ᱥᱟᱞᱟ ᱦᱩᱭᱩᱜ ᱠᱟᱱᱟ, ᱥᱟᱥᱟᱝ ᱪᱷᱟᱰᱟᱣ ᱦᱩᱭᱩᱜ ᱠᱟᱱᱟ, ᱥᱟᱯᱷᱟ ᱦᱩᱭᱩᱜ ᱠᱟᱱᱟ, ᱥᱟᱞᱟ ᱫᱚ ᱵᱟᱝ, ᱥᱟᱯᱷᱟ ᱦᱩᱭᱩᱜ ᱠᱟᱱᱟ᱾ ᱟᱨ ᱱᱩᱠᱤᱱ ᱤᱧ ᱧᱮᱞᱛᱮ ᱱᱩᱭ ᱦᱚᱸᱭ ᱪᱷᱩᱴᱟᱹᱣ ᱜᱚᱫᱚᱜ ᱠᱟᱱᱟ᱾ ᱫᱮᱥᱮ ᱟᱞᱚ ᱫᱟᱜ ᱡᱚᱴᱮᱫ ᱦᱚᱲ ᱵᱟᱝ ᱥᱟᱱᱟᱭᱮᱫ ᱠᱚᱣᱟ ᱨᱟᱵᱟᱝ ᱛᱮ᱾ ᱨᱟᱵᱟᱝ ᱪᱮᱫ ᱞᱮᱠᱟ ᱨᱟᱵᱟᱝ ᱠᱟᱱᱟ᱾ ᱟᱨ ᱱᱚᱣᱟ ᱫᱚᱢᱮ ᱥᱟᱯᱷᱟ ᱦᱩᱭᱩᱜ ᱠᱟᱱᱟ᱾ ᱟᱨ ᱱᱚᱣᱟ ᱱᱟᱜ ᱛᱤᱱᱟᱹᱜ ᱜᱟᱱ ᱦᱩᱭᱩᱜᱼᱟ? ᱱᱚᱣᱟ ᱛᱚ ᱢᱤᱫ ᱜᱟᱢᱞᱟ ᱜᱟᱱ ᱜᱮ ᱦᱩᱭᱩᱜᱼᱟ ᱯᱟᱨᱮ, ᱚᱱᱟᱛᱮ ᱦᱟᱸᱜ ᱵᱟᱨ ᱜᱟᱢᱞᱟ ᱱᱤᱛᱚᱜ᱾ ᱚᱸᱰᱮ ᱨᱮᱭᱟᱲ ᱠᱟᱱᱟ, ᱪᱮᱫ ᱚᱸᱰᱮᱢ ᱫᱟᱜ ᱮᱢ ᱥᱟᱵᱮᱜᱼᱟ ᱭᱟ? ᱦᱮᱸ? ᱦᱟᱴᱚ᱾ ᱢᱚᱡᱟ ᱵᱩᱡᱷᱟᱹᱣᱮᱫᱼᱟᱭ᱾ ᱤᱛᱤᱡ ᱱᱟᱭ ᱠᱟᱨᱮ᱾ मत करो। ᱴᱷᱟᱱᱰᱟ ᱞᱟᱜ ᱨᱟᱦᱟ᱾ ᱪᱷᱟᱰᱟᱣ ᱦᱩᱭᱩᱜ ᱠᱟᱱᱟ ᱱᱚᱝᱠᱟ᱾ ᱯᱩᱨᱟᱹ ᱵᱮᱥ ᱴᱷᱤᱠ ᱫᱚ ᱵᱟᱝ ᱥᱟᱯᱷᱟᱜ ᱠᱟᱱᱟ᱾ ᱥᱮ ᱚᱱᱟ ᱪᱚᱠᱟᱜ ᱠᱚᱜᱮ ᱪᱷᱟᱰᱟᱣ ᱦᱩᱭᱩᱜ ᱠᱟᱱᱟ᱾ ᱫᱩ ᱡᱚᱞᱫᱤ᱾ ᱥᱟᱞᱟ ᱥᱟᱞᱟ ᱛᱮ ᱤᱧ ᱜᱮ ᱜᱚᱴᱟ ᱛᱤᱧ ᱥᱟᱥᱟᱝ ᱪᱟᱵᱟᱭᱮᱱᱟ ᱱᱚᱜᱼᱚᱭ ᱛᱟᱹᱨᱤᱡ᱾ ᱟᱨ ᱤᱧ ᱫᱚ ᱥᱟᱥᱟᱝ ᱜᱮ ᱵᱟᱹᱧ ᱥᱟᱥᱟᱝᱚᱜᱼᱟ ᱛᱤᱥ ᱦᱚᱸ᱾ ᱟᱨ ᱱᱤᱛᱚᱜ ᱜᱮ ᱱᱩᱭ ᱫᱚᱭ ᱪᱷᱩᱴᱟᱹᱣ ᱜᱚᱫ ᱟᱠᱟᱱ ᱫᱚ, ᱚᱠᱟ ᱠᱷᱚᱡ ᱥᱟᱥᱟᱝ ᱜᱚᱫᱚᱜ ᱢᱮ᱾ ᱤᱧ ᱫᱚ ᱮᱱᱟᱝ ᱠᱷᱚᱱ ᱩᱱᱟᱹᱜ ᱰᱷᱮᱨᱤᱧ ᱥᱟᱞᱟ ᱦᱩᱭ ᱠᱮᱫ ᱠᱚᱣᱟ᱾ ᱟᱨ ᱛᱤᱱᱟᱹᱜ ᱥᱩᱱᱩᱢ ᱜᱮᱭᱟ ᱱᱚᱣᱟ ᱨᱮ, ᱞᱩᱜᱽᱲᱤ ᱠᱚᱢ ᱥᱟᱥᱟᱝ ᱠᱟᱜ ᱠᱷᱟᱱ ᱫᱚ ᱟᱹᱰᱤ ᱫᱮ, ᱟᱨ ᱤᱧ ᱪᱤᱠᱟᱹᱧ ᱠᱟᱱᱟᱢ? ᱟᱞᱚᱢ ᱥᱟᱵᱟ ᱥᱮ, ᱫᱟᱜ ᱱᱚᱜᱼᱚᱭ ᱪᱮᱫ ᱞᱮᱠᱟ ᱚᱫᱟ ᱜᱮᱭᱟ᱾ ᱫᱚ ᱢᱤᱫ ᱫᱷᱟᱣ ᱜᱮ ᱥᱟᱞᱟ ᱤᱭᱟᱹ ᱪᱷᱟᱰᱟᱣᱮᱜᱼᱟ ᱱᱟᱜ᱾ ᱫᱩ ᱪᱮᱫ ᱡᱚᱢᱮᱜᱼᱟᱢ? ᱢᱤᱫᱴᱤᱡ ᱫᱟᱨᱮ ᱨᱮᱱᱟᱜ ᱜᱮ ᱱᱚᱜᱼᱚ ᱱᱚᱣᱟ ᱚᱰᱚᱠᱚᱜᱼᱟ᱾ ᱟᱹᱜᱩᱣᱟᱹᱧᱟ ᱥᱮ? ᱱᱚᱜᱼᱚ ᱱᱚᱣᱟ ᱚᱰᱚᱠᱚᱜᱼᱟ ᱢᱤᱫᱴᱤᱡ ᱫᱟᱨᱮ ᱨᱮᱱᱟᱜ, ᱢᱤᱫᱴᱤᱡ ᱫᱟᱨᱮ ᱨᱮᱱᱟᱜ, ᱦᱮᱸ ᱥᱮ? ᱦᱮᱸ᱾ ᱫᱟᱨᱮ ᱜᱮ ᱵᱟᱹᱪᱩᱜ ᱟᱱᱟ᱾ ᱟᱨ ᱱᱚᱣᱟ ᱫᱚ ᱢᱟᱲᱟᱝ ᱵᱞᱚᱜ ᱠᱚᱨᱮ ᱯᱟᱞᱮᱱ ᱯᱮ ᱧᱮᱞ ᱟᱠᱟᱫ ᱜᱮᱭᱟ ᱥᱮ, ᱚᱱᱛᱮ ᱨᱮ ᱫᱟᱨᱮ ᱛᱟᱦᱮᱸ ᱠᱟᱱᱟ᱾ ᱛᱚ ᱟᱨ ᱚᱱᱟ ᱫᱚ ᱤᱧ ᱱᱟᱹᱱᱤ ᱚᱱᱟ ᱨᱮ ᱠᱟᱹᱰᱷᱩᱢᱮ ᱵᱮᱱᱟᱣ ᱚᱱᱟ ᱫᱟᱨᱮ ᱜᱮ ᱢᱮᱱᱟᱜ ᱟᱠᱟᱫ, ᱟᱨ ᱚᱱᱟ ᱨᱮᱱᱟᱜ ᱜᱮ ᱠᱟᱹᱰᱷᱩᱢ ᱠᱚᱞᱮ ᱛᱮᱭᱟᱨ ᱠᱮᱜᱼᱟ᱾ ᱟᱨ ᱱᱚᱜᱼᱚ ᱱᱟ ᱫᱟᱨᱮ ᱨᱮᱱᱟᱜ ᱜᱮ ᱱᱚᱜᱼᱚᱭ ᱛᱟᱞᱮ ᱥᱟᱥᱟᱝ ᱠᱚᱞᱮ ᱞᱟ ᱠᱮᱜᱼᱟ᱾ ᱱᱮᱜᱼᱮ ᱱᱤᱱᱟᱹᱜ ᱢᱤᱫ ᱜᱟᱢᱞᱟ ᱛᱟᱞᱮ ᱦᱩᱭᱱᱟ᱾ ᱟᱨ ᱨᱚᱦᱚᱲ ᱞᱮᱠᱷᱟᱱ ᱱᱚᱣᱟ ᱫᱚ ᱛᱟᱞᱟ ᱜᱟᱢᱞᱟ ᱦᱮᱸ ᱥᱮ? ᱦᱮᱸ? ᱢᱤᱫ ᱪᱩᱯᱩᱫ ᱜᱟᱱ ᱦᱩᱭᱩᱜᱼᱟ᱾ ᱨᱚᱦᱚᱲ ᱞᱮᱠᱷᱟᱱ ᱢᱤᱫ ᱪᱩᱯᱩᱫᱚᱜᱼᱟ᱾ ᱟᱨ ᱱᱚᱣᱟ ᱱᱟᱦᱟᱜ ᱪᱮᱫ ᱞᱟᱹᱜᱤᱫ ᱥᱮ? ᱵᱟᱯᱷᱟᱣ ᱟᱠᱚ᱾ ᱟᱨ ᱱᱩᱭ ᱨᱩᱴᱤ ᱡᱚᱢ ᱠᱟᱛᱮ ᱦᱮᱡ ᱮᱱᱟᱭ ᱱᱤᱛᱚᱜ᱾ ᱞᱟᱹᱴᱤᱡ ᱞᱟᱹᱴᱤᱡ᱾ ᱫᱟᱜ ᱚᱰᱚᱠ ᱩᱛᱟᱹᱨᱮᱜᱼᱟ᱾ ᱟᱨ ᱱᱩᱭ ᱱᱚᱛᱮ ᱨᱮ ᱪᱮᱫ ᱡᱚᱡᱚᱢ ᱠᱟᱱᱟᱭ? ᱨᱩᱴᱤ᱾ ᱨᱩᱴᱤ ᱥᱮ ᱠᱷᱟᱹᱡᱟᱹᱲᱤ ᱡᱚᱢ ᱠᱮᱜᱼᱟᱭ? ᱫᱩ, ᱚᱱᱟ ᱠᱟᱹᱡ ᱟᱹᱜᱩᱭ ᱢᱮ᱾ ᱥᱮᱛᱟᱜ ᱨᱩᱴᱤ ᱵᱟᱭ ᱡᱚᱢ ᱞᱟᱜᱼᱟ, ᱚᱱᱟ ᱪᱤᱠᱟᱹ ᱱᱤᱛᱚᱜ ᱨᱩᱴᱤ ᱡᱚᱡᱚᱢ ᱠᱟᱱᱟᱭ᱾ ᱟᱨ ᱟᱭᱳ ᱫᱚ ᱚᱱᱛᱮ ᱨᱮ ᱡᱩᱨᱩᱜ ᱟᱠᱟᱱᱟᱭ᱾ ᱥᱮᱸᱜᱮᱞ ᱜᱮᱛᱟ ᱵᱟᱭ ᱡᱩᱞ᱾ ᱱᱤᱨᱚ ᱨᱟᱵᱟᱝ ᱛᱮ ᱠᱟᱴ ᱠᱟᱴᱟ ᱪᱟᱵᱟᱜ ᱠᱟᱱᱟᱭ᱾ ᱟᱭᱳ ᱵᱟᱭ ᱨᱟᱵᱟᱝ᱾ ᱦᱳᱭ, ᱚᱱᱟ ᱞᱟᱹᱜᱤᱫ ᱚᱱᱛᱮ ᱨᱮ ᱡᱩᱨᱩᱜ ᱟᱠᱟᱱᱟᱭ᱾ ᱟᱨ ᱤᱧ ᱫᱚ ᱱᱚᱛᱮ ᱨᱮ ᱥᱟᱥᱟᱝ ᱤᱧ ᱥᱟᱞᱟᱭᱮᱜᱼᱟ᱾ ᱥᱟᱥᱟᱝ ᱤᱧ ᱟᱹᱨᱩᱵᱮᱜᱼᱟ᱾ ᱥᱟᱥᱟᱝ ᱤᱧ ᱟᱹᱨᱩᱵ ᱥᱟᱞᱟᱭ ᱤᱧ ᱫᱚ᱾ ᱟᱹᱨᱩᱵ ᱤᱧ, ᱪᱚᱞᱚ᱾ ᱱᱤᱛᱚᱜ ᱤᱧᱟᱹᱜ ᱱᱚᱜᱼᱚᱭ ᱱᱩᱭ ᱛᱟᱹᱨᱤᱡ, ᱱᱩᱭ᱾ ᱤᱧᱟᱹᱜ ᱵᱷᱤᱰᱤᱭᱳ ᱠᱚᱫᱚ ᱱᱮᱜᱼᱮ ᱱᱤᱝᱠᱟᱹ ᱜᱮ ᱛᱟᱦᱮᱸ ᱠᱟᱱᱟ ᱱᱟᱦᱟᱜ, ᱥᱮ ᱥᱟᱥᱟᱝ ᱟᱹᱨᱩᱵ, ᱥᱮ ᱥᱟᱥᱟᱝ ᱟᱹᱨᱩᱵ ᱜᱮ᱾ ᱱᱟᱹᱠᱤᱡ ᱫᱚ ᱵᱟᱞᱮ ᱱᱟᱹᱠᱤᱡ ᱟᱠᱟᱱᱟ᱾ ᱯᱩᱨᱟᱹ ᱵᱩᱥᱩᱵ ᱜᱮ ᱧᱮᱞᱚᱜ ᱠᱟᱱᱟ᱾